ᱡᱚᱦᱟᱨ ᱛᱚᱵᱮ ᱠᱷᱟᱱ ᱜᱚᱜᱚ ᱵᱟᱵᱟ ᱠᱚ, ᱵᱚᱭᱦᱟ ᱢᱤᱥᱨᱟ, ᱟᱯᱮ ᱛᱟᱞᱟᱨᱮ ᱛᱮᱦᱮᱧ ᱱᱟᱣᱟ ᱥᱟᱸᱫᱮᱥ ᱤᱧ ᱥᱚᱦᱚᱨ ᱥᱮᱴᱮᱨ ᱮᱫᱟ᱾ ᱟᱨ ᱱᱚᱣᱟ ᱫᱚ ᱠᱟᱱᱟ ᱨᱮᱦᱮᱫ ᱨᱟᱱ ᱯᱩᱛᱷᱤ, ᱨᱮᱦᱮᱫ ᱨᱟᱱ ᱵᱟᱠᱷᱨᱟ᱾ ᱟᱨ ᱱᱚᱣᱟ ᱨᱮᱦᱮᱫ ᱨᱟᱱ ᱨᱮ ᱟᱭᱢᱟ ᱞᱮᱠᱟᱱᱟᱜ ᱨᱮᱦᱮᱫ ᱨᱟᱱ ᱛᱟᱦᱮᱱ ᱠᱟᱱᱟ᱾ ᱟᱫᱚ ᱚᱱᱟ ᱨᱮᱦᱮᱫ ᱨᱟᱱ ᱨᱮ ᱛᱮᱦᱮᱧ ᱟᱯᱮ ᱛᱟᱞᱟᱨᱤᱧ ᱞᱟᱹᱭ ᱥᱚᱫᱚᱨᱟ ᱡᱚᱵᱟ ᱵᱟᱦᱟ᱾ ᱟᱫᱚ ᱡᱚᱵᱟ ᱵᱟᱦᱟ ᱡᱚᱛᱚ ᱦᱚᱲ ᱵᱚᱱ ᱵᱟᱰᱟᱭ ᱜᱮᱭᱟ᱾ ᱦᱚᱲ ᱛᱮᱫᱚ ᱵᱚᱱ ᱢᱮᱛᱟᱜᱼᱟ ᱪᱮᱫ? ᱡᱚᱵᱟ ᱵᱟᱦᱟ᱾ ᱦᱚᱲ ᱛᱮᱫᱚ ᱪᱮᱫ ᱵᱚᱱ ᱢᱮᱛᱟᱜᱼᱟ? ᱡᱚᱵᱟ ᱵᱟᱦᱟ ᱵᱚᱱ ᱢᱮᱛᱟᱜᱼᱟ᱾ ᱟᱨ ᱱᱚᱣᱟ ᱫᱚ ᱦᱤᱱᱫᱤ ᱛᱮᱫᱚ ᱠᱚ ᱢᱮᱛᱟᱜᱼᱟ ᱟᱲᱦᱩᱞ, ᱩᱲᱦᱩᱞ ᱦᱚᱸᱠᱚ ᱢᱮᱛᱟᱜᱼᱟ᱾ ᱥᱚᱝᱥᱠᱨᱤᱛ ᱛᱮᱫᱚ ᱠᱚ ᱢᱮᱛᱟᱜᱼᱟ ᱚᱱᱰᱨ ᱯᱩᱥᱯ᱾ ᱥᱚᱝᱥᱠᱨᱤᱛ ᱛᱮᱫᱚ ᱠᱚ ᱢᱮᱛᱟᱜᱼᱟ ᱚᱱᱰᱨ ᱯᱩᱥᱯ᱾ ᱢᱟᱨᱟᱴᱷᱤ ᱛᱮᱫᱚ ᱠᱚ ᱢᱮᱛᱟᱜᱼᱟ ᱡᱟᱥᱣᱚᱱᱛ᱾ ᱢᱟᱨᱟᱴᱷᱤ ᱛᱮᱫᱚ ᱠᱚ ᱢᱮᱛᱟᱜᱼᱟ ᱡᱟᱥᱣᱚᱱᱛ᱾ ᱟᱨ ᱜᱩᱡᱽᱨᱟᱴᱤ ᱛᱮᱫᱚ ᱠᱚ ᱢᱮᱛᱟᱜᱼᱟ ᱡᱟᱥᱩᱥ᱾ ᱜᱩᱡᱽᱨᱟᱴᱤ ᱛᱮᱫᱚ ᱠᱚ ᱢᱮᱛᱟᱜᱼᱟ ᱡᱟᱥᱩᱥ ᱠᱚ ᱢᱮᱛᱟᱜᱼᱟ᱾ ᱟᱨ ᱤᱝᱨᱮᱡᱤ ᱛᱮᱫᱚ ᱠᱚ ᱢᱮᱛᱟᱜᱼᱟ ᱥᱩ ᱯᱷᱞᱟᱣᱟᱨ᱾ ᱤᱝᱨᱮᱡᱤ ᱛᱮᱫᱚ ᱪᱮᱫ ᱠᱚ ᱢᱮᱛᱟᱜᱼᱟ? ᱥᱩ ᱯᱷᱞᱟᱣᱟᱨ᱾ ᱟᱨ ᱞᱮᱴᱤᱱ ᱛᱮᱫᱚ ᱠᱚ ᱢᱮᱛᱟᱜᱼᱟ ᱦᱤᱣᱤᱠᱟᱥ ᱡᱟᱣᱟᱠᱟᱥ᱾ ᱞᱮᱴᱤᱱ ᱵᱷᱟᱥᱟ ᱛᱮᱫᱚ ᱱᱚᱣᱟ ᱫᱚᱠᱚ ᱢᱮᱛᱟᱜᱼᱟ ᱦᱤᱣᱤᱠᱟᱥ ᱡᱟᱣᱟᱠᱟᱥ᱾ ᱟᱫᱚ ᱴᱷᱤᱠ ᱜᱮᱭᱟ ᱵᱚᱭᱦᱟ ᱢᱤᱥᱨᱟ ᱠᱚ, ᱛᱮᱦᱮᱧ ᱱᱚᱣᱟ ᱡᱚᱵᱟ ᱵᱟᱦᱟ ᱵᱟᱵᱚᱫ ᱛᱮᱧ ᱞᱟᱹᱭ ᱥᱚᱫᱚᱨ ᱛᱟᱵᱚᱱᱟ᱾ ᱱᱚᱣᱟ ᱫᱚ ᱡᱚᱵᱟ ᱵᱟᱦᱟ ᱵᱟᱯᱮ ᱧᱮᱞ ᱟᱠᱟᱫ ᱠᱷᱟᱱ ᱧᱮᱞ ᱛᱟᱵᱚᱱ ᱯᱮ ᱛᱮᱦᱮᱧ᱾ ᱟᱨ ᱠᱟᱹᱨᱤᱵ ᱠᱟᱹᱨᱤᱵ ᱡᱚᱛᱚ ᱜᱮᱵᱚᱱ ᱧᱮᱞ ᱠᱟᱫᱟ, ᱱᱚᱣᱟ ᱫᱚ ᱵᱷᱟᱨᱚᱛ ᱫᱤᱥᱚᱢ ᱨᱮᱭᱟᱜ ᱡᱚᱛᱚ ᱠᱚᱱᱟ ᱨᱮ ᱛᱟᱦᱮᱱ ᱠᱟᱱᱟ, ᱜᱚᱴᱟ ᱜᱮ ᱱᱚᱣᱟ ᱫᱚ ᱧᱟᱢᱚᱜᱼᱟ, ᱫᱟᱨᱮ ᱠᱟᱱᱟ᱾ ᱟᱨ ᱱᱚᱣᱟ ᱫᱚ ᱠᱷᱩᱵ ᱞᱟᱹᱴᱩ ᱫᱚ ᱵᱟᱝ ᱫᱟᱨᱮᱜᱼᱟ, ᱱᱚᱣᱟ ᱫᱚ 15 ᱯᱷᱤᱴ, 10 ᱯᱷᱤᱴ ᱟᱥᱯᱟᱥ ᱨᱮ ᱫᱟᱨᱮᱜᱼᱟ, ᱡᱷᱟᱹᱲᱯᱟᱹ ᱧᱚᱜ ᱫᱟᱨᱮᱜᱼᱟ᱾ ᱟᱨ ᱠᱟᱡᱟᱠ ᱵᱟᱦᱟᱜᱼᱟ᱾ ᱥᱟᱞᱚ ᱵᱷᱟᱨ ᱱᱚᱣᱟ ᱫᱚ ᱥᱮᱢ ᱛᱟᱦᱮᱱ ᱠᱷᱟᱡ ᱫᱚ ᱵᱟᱦᱟᱜᱼᱟ, ᱮᱭᱥᱮ ᱦᱚᱸ ᱵᱟᱦᱟᱜ ᱜᱮᱭᱟ᱾ ᱟᱫᱚ ᱡᱚᱵᱟ ᱵᱟᱦᱟ ᱫᱚ ᱟᱭᱢᱟ ᱠᱤᱥᱤᱢ ᱢᱮᱱᱟᱜᱼᱟ᱾ ᱨᱚᱝ ᱞᱮᱠᱟᱛᱮᱢ ᱧᱮᱞ ᱠᱷᱟᱡ ᱫᱚ ᱯᱩᱱ ᱢᱚᱬᱮ ᱠᱤᱥᱤᱢ ᱢᱮᱱᱟᱜᱼᱟ᱾ ᱢᱤᱫᱴᱮᱱ ᱫᱚ ᱡᱮᱜᱮᱫ ᱟᱨᱟᱜ, ᱥᱤᱸᱫᱩᱨ ᱞᱮᱠᱟ ᱟᱨᱟᱜ᱾ ᱢᱤᱫᱴᱮᱱ ᱫᱚ ᱠᱚᱢ ᱧᱚᱜ ᱯᱩᱞᱥᱩ ᱧᱚᱜ ᱟᱨᱟᱜ᱾ ᱢᱤᱫᱴᱮᱱ ᱫᱚ ᱵᱮᱜᱽᱱᱤ ᱵᱮᱜᱽᱱᱤ᱾ ᱢᱤᱫᱴᱮᱱ ᱫᱚ ᱢᱮᱱᱟᱜᱼᱟ ᱯᱩᱨᱟᱹ ᱥᱟᱫᱟ᱾ ᱢᱤᱫᱴᱮᱱ ᱫᱚ ᱦᱮᱱᱟᱜᱼᱟ ᱢᱟᱹᱞᱵᱷᱩᱛ ᱧᱚᱜ ᱥᱟᱫᱟ᱾ ᱟᱨ ᱢᱤᱫᱴᱮᱱ ᱫᱚ ᱮᱠᱫᱚᱢ ᱥᱤᱠᱩᱵ ᱜᱮ ᱜᱷᱟᱱᱴᱤ ᱞᱮᱠᱟ ᱵᱟᱦᱟᱜ ᱠᱟᱱᱟ, ᱜᱷᱟᱱᱴᱤ ᱞᱮᱠᱟ ᱵᱟᱦᱟᱜ ᱠᱟᱱᱟ᱾ ᱚᱱᱟ ᱫᱚ ᱱᱚᱜᱼᱚ ᱱᱚᱣᱟ ᱠᱟᱱᱟ᱾ ᱱᱚᱣᱟ ᱫᱚ ᱥᱤᱠᱩᱵ ᱜᱮ ᱵᱟᱦᱟᱜᱼᱟ᱾ ᱟᱨᱟᱜ ᱜᱮ, ᱡᱮᱸᱜᱮᱫ ᱜᱮ ᱟᱨᱟᱜ, ᱱᱚᱜᱼᱚ ᱱᱚᱸᱰᱮ ᱞᱮᱠᱟ ᱟᱨᱟᱜ, ᱚᱱᱟ ᱥᱤᱠᱩᱵ ᱜᱮ ᱵᱟᱦᱟ᱾ ᱟᱫᱚ ᱱᱚᱣᱟ ᱥᱤᱠᱩᱵ ᱵᱟᱦᱟ ᱦᱚᱸ ᱟᱹᱰᱤ ᱡᱚᱵᱚᱨᱡᱚᱥᱛ ᱨᱟᱱ ᱠᱟᱱᱟ᱾ ᱟᱫᱚ ᱱᱚᱣᱟ ᱡᱚᱵᱟ ᱵᱟᱦᱟ ᱚᱠᱟ ᱵᱚᱱ ᱧᱮᱞᱮᱫ ᱠᱟᱱ, ᱟᱵᱚ ᱫᱚ ᱱᱚᱣᱟ ᱨᱮᱭᱟᱜ ᱜᱩᱱ ᱫᱷᱚᱨᱚᱢ ᱵᱟᱵᱚᱱ ᱵᱟᱰᱟᱭᱟ, ᱱᱚᱣᱟ ᱡᱚᱵᱟ ᱵᱟᱦᱟ ᱪᱮᱫ ᱠᱟᱱᱟ᱾ ᱟᱫᱚ ᱱᱚᱣᱟ ᱡᱚᱵᱟ ᱵᱟᱦᱟ ᱟᱹᱰᱤ ᱡᱚᱵᱚᱨᱡᱚᱥᱛ ᱨᱟᱱ ᱠᱟᱱᱟ᱾ ᱢᱮᱱᱟᱢ ᱪᱮᱫ ᱞᱮᱠᱟᱛᱮ ᱡᱚᱵᱚᱨᱡᱚᱥᱛ? ᱟᱭᱳ ᱦᱚᱲ, ᱜᱚᱜᱚ ᱦᱚᱲ ᱥᱮ ᱵᱟᱵᱟ ᱦᱚᱲ ᱠᱚᱫᱚ ᱫᱷᱟᱛᱩ ᱯᱟᱛᱞᱟᱜ ᱠᱟᱱ ᱛᱟᱵᱚᱱᱟ᱾ ᱱᱚᱣᱟ ᱡᱚᱢ ᱞᱮᱠᱷᱟᱱ ᱢᱚᱬᱮ ᱜᱚᱴᱮᱡ ᱵᱟᱦᱟ ᱨᱟᱹᱡᱟᱹ ᱫᱤᱱ ᱥᱮᱛᱟᱜ ᱨᱮ ᱠᱷᱟᱹᱞᱤ ᱞᱟᱡ ᱨᱮ ᱡᱚᱢ ᱞᱮᱠᱷᱟᱱ ᱫᱷᱟᱛᱩ ᱠᱮᱴᱮᱡᱚᱜᱼᱟ᱾ ᱟᱨ ᱱᱚᱣᱟ ᱡᱚᱵᱟ ᱵᱟᱦᱟ ᱪᱟᱭ ᱞᱮᱠᱟ ᱧᱩ ᱞᱮᱠᱷᱟᱡ ᱠᱮᱱᱥᱟᱨ ᱨᱩᱣᱟᱹ ᱪᱟᱵᱟᱜᱼᱟ, ᱵᱞᱟᱰ ᱯᱨᱮᱥᱟᱨ ᱦᱚᱸ ᱪᱟᱵᱟᱜᱼᱟ᱾ ᱚᱱᱟᱛᱮ ᱱᱚᱣᱟ ᱫᱚ ᱟᱹᱰᱤ ᱡᱚᱵᱚᱨᱡᱚᱥᱛ ᱨᱟᱱ ᱠᱟᱱᱟ ᱵᱚᱭᱦᱟ᱾ ᱟᱨ ᱱᱚᱣᱟ ᱨᱟᱱ ᱛᱮ ᱠᱷᱩᱜ ᱢᱟᱸᱫᱟ ᱦᱚᱸ ᱪᱟᱵᱟᱜᱼᱟ᱾ ᱱᱚᱣᱟ ᱡᱚᱵᱟ ᱵᱟᱦᱟ ᱨᱮᱭᱟᱜ ᱪᱟᱭ ᱧᱩ ᱞᱮᱠᱷᱟᱡ ᱱᱚᱣᱟ ᱦᱚᱲᱢᱚ ᱨᱮᱭᱟᱜ ᱛᱤᱱᱟᱹᱜ ᱵᱟᱹᱲᱤᱡᱟᱜ ᱢᱮᱱᱟᱜ, ᱚᱱᱟ ᱡᱚᱛᱚ ᱪᱟᱵᱟᱜᱼᱟ᱾ ᱚᱱᱟᱛᱮ ᱱᱚᱣᱟ ᱡᱚᱵᱟ ᱵᱟᱦᱟ ᱫᱚ ᱤᱢᱤᱭᱩᱱᱤᱴᱤ ᱯᱟᱣᱟᱨ ᱢᱮᱱᱟᱜᱼᱟ, ᱢᱮᱱ ᱟᱠᱟᱫᱟ ᱠᱚ ᱤᱢᱤᱭᱩᱱᱤᱴᱤ ᱥᱚᱠᱛᱤ ᱟᱹᱰᱤ ᱡᱟᱫᱟ ᱢᱮᱱᱟᱜᱼᱟ᱾ ᱟᱨ ᱱᱚᱣᱟ ᱡᱚᱵᱟ ᱵᱟᱦᱟ ᱨᱮ ᱵᱷᱤᱴᱟᱢᱤᱱ ᱥᱤ ᱟᱹᱰᱤ ᱡᱚᱵᱚᱨᱡᱚᱥᱛ ᱢᱮᱱᱟᱜᱼᱟ᱾ ᱟᱨ ᱱᱚᱣᱟ ᱨᱮ ᱱᱩᱱᱟᱹᱜ ᱡᱟᱫᱟ ᱵᱷᱤᱴᱟᱢᱤᱱ ᱥᱤ ᱢᱮᱱᱟᱜᱼᱟ, ᱚᱱᱟ ᱤᱭᱟᱹᱛᱮ ᱱᱚᱣᱟ ᱦᱚᱲᱢᱚ ᱨᱮ ᱡᱚᱛᱚ ᱞᱮᱠᱟᱱᱟᱜ ᱨᱩᱣᱟᱹᱭ ᱪᱟᱵᱟᱭᱟ᱾ ᱟᱨ ᱱᱚᱣᱟ ᱡᱚᱵᱟ ᱵᱟᱦᱟ ᱫᱚ ᱢᱮᱛᱟᱜ ᱢᱮ ᱫᱷᱟᱛ ᱨᱮ ᱨᱟᱱᱚᱜ ᱠᱟᱱᱟ, ᱯᱚᱨᱫᱚᱞ ᱨᱮ ᱨᱟᱱᱚᱜ ᱠᱟᱱᱟ᱾ ᱱᱚᱣᱟ ᱡᱚᱢ ᱞᱮᱠᱷᱟᱡ ᱡᱚᱵᱚᱨᱡᱚᱥᱛ ᱥᱚᱠᱛᱤ ᱧᱟᱢᱚᱜ ᱠᱟᱱᱟ᱾ ᱚᱱᱟ ᱞᱮᱠᱟᱛᱮ ᱱᱚᱣᱟ ᱡᱚᱵᱟ ᱵᱟᱦᱟ ᱫᱚ ᱟᱵᱚ ᱞᱟᱹᱜᱤᱫ ᱟᱹᱰᱤ ᱜᱮ ᱞᱟᱹᱠᱛᱤᱭᱟ᱾ ᱚᱱᱟᱛᱮ ᱫᱮ ᱵᱚᱭᱦᱟ, ᱛᱮᱦᱮᱧ ᱟᱵᱚ ᱱᱚᱣᱟ ᱡᱚᱵᱟ ᱵᱟᱦᱟ ᱛᱮ ᱟᱵᱚᱣᱟᱜ ᱦᱚᱲᱢᱚ ᱨᱮᱭᱟᱜ ᱡᱚᱛᱚ ᱞᱮᱠᱟᱱᱟᱜ ᱨᱩᱣᱟᱹ ᱵᱚᱱ ᱪᱟᱵᱟᱭᱟ᱾ ᱟᱨ ᱛᱮᱦᱮᱧ ᱤᱧ ᱟᱯᱮ ᱡᱚᱵᱟ ᱵᱟᱦᱟ ᱵᱟᱠᱷᱨᱟᱧ ᱞᱟᱹᱭᱟᱫ ᱯᱮᱭᱟ᱾ ᱟᱨᱦᱚᱸ ᱡᱚᱵᱟ ᱵᱟᱦᱟ ᱨᱮ ᱟᱭᱢᱟ ᱨᱟᱱ ᱢᱮᱱᱟᱜᱼᱟ, ᱟᱫᱚ ᱢᱤᱫᱴᱮᱱ ᱵᱷᱤᱰᱤᱭᱳ ᱨᱮᱫᱚ ᱞᱟᱹᱞᱟᱹᱭ ᱥᱚᱢᱵᱷᱚᱵ ᱵᱟᱹᱱᱩᱜᱼᱟ, ᱪᱮᱫᱟᱜ ᱡᱮ ᱱᱚᱣᱟ ᱨᱟᱱ ᱨᱮᱫᱚ ᱟᱹᱰᱤ ᱟᱭᱢᱟ ᱨᱩᱣᱟᱹ ᱨᱮ ᱱᱚᱣᱟ ᱡᱚᱵᱟ ᱵᱟᱦᱟ ᱞᱟᱹᱠᱛᱤᱜ ᱠᱟᱱᱟ᱾ ᱟᱫᱚ ᱢᱟ ᱛᱚᱵᱮ ᱛᱮᱦᱮᱧ ᱫᱚ ᱱᱮᱰᱮ ᱜᱤᱧ ᱢᱩᱪᱟᱹᱫ ᱮᱫ ᱛᱟᱵᱚᱱᱟ ᱵᱷᱤᱰᱤᱭᱳ ᱫᱚ᱾